ᱡᱟᱦᱟᱸ ᱞᱮᱠᱟ ᱵᱚᱝᱥᱚ ᱯᱚᱨᱚᱢᱯᱚᱨᱟ ᱦᱩᱭᱩᱜ ᱠᱟᱱᱟ, ᱢᱟᱹᱡᱷᱤ ᱨᱮᱱ ᱵᱟᱵᱟ, ᱢᱟᱹᱡᱷᱤ ᱨᱮᱱ ᱜᱤᱫᱟᱹᱨ ᱜᱮ ᱢᱟᱹᱡᱷᱤ ᱵᱟᱵᱟ, ᱱᱚᱣᱟ ᱵᱮᱱᱟᱜ ᱠᱟᱱᱟ᱾ ᱜᱚᱢᱠᱮ, ᱱᱚᱰᱮ ᱱᱚᱣᱟ ᱠᱟᱛᱷᱟᱧ ᱞᱟᱹᱭᱟ, ᱢᱟᱹᱡᱷᱤ ᱫᱚ ᱢᱤᱫᱴᱮᱡ ᱯᱚᱫᱽ ᱠᱟᱱᱟ, ᱥᱚᱢᱯᱚᱫ ᱫᱚ ᱵᱟᱝ ᱠᱟᱱᱟ᱾ ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱳᱭᱮᱥᱴ ᱵᱮᱝᱜᱚᱞ ᱯᱩᱨᱩᱞᱤᱭᱟᱹ ᱡᱮᱞᱟ ᱠᱟᱹᱥᱤᱯᱩᱨ ᱛᱷᱟᱱᱟ ᱨᱮᱭᱟᱜ ᱛᱟᱨᱚᱠᱜᱚᱲᱟ ᱟᱹᱛᱩ ᱨᱮ᱾ ᱛᱚ ᱛᱮᱦᱮᱧ ᱫᱚ ᱱᱚᱰᱮ ᱟᱵᱚ ᱱᱤᱭᱟᱹ ᱠᱷᱟᱹᱛᱤᱨ ᱵᱚᱱ ᱥᱮᱴᱮᱨ ᱟᱠᱟᱱᱟ ᱡᱮ ᱯᱷᱟᱹᱜᱩᱱ ᱠᱩᱱᱟᱹᱢᱤ ᱨᱮ ᱛᱮᱦᱮᱧ ᱱᱚᱰᱮ ᱨᱟᱹᱥᱠᱟᱹ ᱠᱟᱨᱟᱢ ᱥᱮ ᱵᱚᱸᱜᱟ ᱠᱟᱨᱟᱢ ᱦᱩᱭᱱᱟ᱾ ᱛᱚ ᱟᱵᱚ ᱵᱷᱚᱭᱮᱥ ᱚᱯᱷ ᱠᱷᱮᱨᱣᱟᱞ ᱡᱟᱦᱟᱸ ᱞᱮᱠᱟ ᱵᱚᱱ ᱟᱸᱡᱚᱢ ᱟᱠᱟᱫᱼᱟ ᱡᱮ ᱱᱚᱰᱮ ᱦᱟᱺᱰᱤ ᱥᱟᱦᱟ ᱠᱟᱛᱮ ᱵᱮᱨᱮᱞ ᱫᱟᱜ ᱛᱮ ᱱᱚᱣᱟ ᱨᱟᱹᱥᱠᱟᱹ ᱠᱟᱨᱟᱢ ᱥᱮ ᱵᱚᱸᱜᱟ ᱠᱟᱨᱟᱢ ᱠᱚ ᱯᱟᱨᱚᱢ ᱟᱠᱟᱫ ᱛᱟᱵᱚᱱᱟ᱾ ᱛᱚ ᱚᱱᱟ ᱠᱚ ᱵᱟᱰᱟᱭ ᱞᱟᱹᱜᱤᱫ ᱜᱮ ᱱᱚᱰᱮ ᱵᱚᱱ ᱥᱮᱴᱮᱨ ᱮᱱᱟ᱾ ᱛᱚ ᱱᱚᱜᱼᱚᱭ ᱟᱵᱚ ᱱᱚᱰᱮ ᱵᱚᱱ ᱥᱮᱴᱮᱨ ᱟᱠᱟᱱᱟ, ᱡᱟᱦᱟᱸᱭ ᱠᱟᱨᱟᱢ ᱥᱮ ᱵᱚᱸᱜᱟ ᱠᱟᱨᱟᱢ ᱠᱚ ᱢᱟᱱᱟᱣ ᱠᱟᱜᱼᱟ, ᱟᱨ ᱪᱷᱟᱴᱠᱟ ᱫᱩᱣᱟᱹᱨ ᱨᱮᱵᱚᱱ ᱥᱮᱴᱮᱨ ᱮᱱᱟ᱾ ᱱᱤᱛ ᱦᱟᱸᱜ ᱢᱟᱲᱟᱝ ᱥᱮᱫ ᱵᱚᱱ ᱧᱮᱞ ᱠᱚᱣᱟ, ᱡᱟᱦᱟᱸᱭ ᱠᱚ ᱱᱚᱰᱮ ᱦᱟᱸᱜ ᱢᱮᱱᱟᱜ ᱠᱚᱣᱟ, ᱩᱱᱠᱩ ᱵᱚᱱ ᱠᱩᱞᱤ ᱠᱩᱯᱞᱤ ᱠᱚᱣᱟ, ᱥᱟᱹᱨᱤ ᱥᱮ ᱠᱷᱟᱹᱞᱤ ᱛᱮᱦᱮᱧ ᱱᱚᱰᱮ ᱦᱟᱺᱰᱤ ᱥᱟᱦᱟ ᱠᱟᱛᱮᱫ ᱵᱮᱨᱮᱞ ᱫᱟᱜ ᱛᱮᱠᱚ ᱵᱚᱸᱜᱟ ᱵᱩᱨᱩ ᱠᱮᱜᱼᱟ᱾ ᱛᱚ ᱫᱮᱞᱟᱝ ᱵᱚᱱ ᱚᱲᱟᱜ ᱥᱮᱫ ᱵᱚᱱ ᱵᱚᱞᱚ ᱞᱮᱱ ᱜᱮ᱾ ᱱᱚᱜᱼᱚᱭ ᱪᱷᱟᱴᱠᱟ ᱠᱷᱚᱱᱟᱜ ᱚᱲᱟᱜ ᱨᱟᱪᱟ ᱥᱮᱫ ᱵᱚᱱ ᱵᱚᱞᱚ ᱦᱮᱡ ᱮᱱᱟ᱾ ᱛᱚ ᱫᱮᱞᱟᱝ ᱦᱟᱸᱜ ᱵᱚᱱ ᱱᱚᱰᱮ ᱵᱚᱱ ᱧᱮᱞᱮᱫ ᱠᱚᱣᱟ ᱢᱚᱦᱤᱞᱟ ᱠᱚ, ᱢᱮᱱᱫᱚ ᱛᱤᱨᱞᱟᱹ ᱠᱚ ᱠᱟᱨᱟᱢ ᱮᱱᱮᱡ ᱢᱮᱱᱟᱜ ᱠᱚᱣᱟ᱾ ᱛᱚ ᱥᱟᱶᱛᱮ ᱱᱚᱰᱮ ᱦᱟᱸᱜ ᱵᱚᱱ ᱧᱮᱞᱮᱫ ᱠᱚᱣᱟ᱾ ᱱᱚᱰᱮ ᱦᱟᱸᱜ ᱢᱤᱫ ᱜᱚᱢᱠᱮ ᱵᱚᱱ ᱧᱟᱢ ᱠᱟᱫᱮᱭᱟ, ᱠᱩᱞᱤᱭᱮᱭᱟᱵᱚᱱ ᱱᱚᱰᱮ ᱨᱤᱱᱤᱡ ᱥᱮ ᱚᱠᱟ ᱨᱤᱱᱤᱡ ᱠᱟᱱᱟᱭ᱾ ᱟᱪᱪᱷᱟ ᱜᱚᱢᱠᱮ, ᱟᱢ ᱠᱤ ᱱᱚᱰᱮ ᱨᱤᱱᱤᱡ ᱠᱟᱱ ᱜᱮᱭᱟᱢ? ᱦᱮᱸ, ᱤᱧ ᱫᱚ ᱱᱚᱰᱮ ᱨᱤᱱᱤᱡ ᱠᱟᱱ ᱜᱤᱭᱟᱹᱧ᱾ ᱱᱚᱣᱟ ᱟᱹᱛᱩ ᱨᱮᱱ ᱥᱮ ᱱᱤᱭᱟᱹ ᱚᱲᱟᱜ ᱨᱮᱱ? ᱱᱤᱭᱟᱹ ᱚᱲᱟᱜ ᱨᱮᱱ᱾ ᱟᱪᱪᱷᱟ, ᱱᱚᱰᱮ ᱵᱷᱚᱭᱮᱥ ᱚᱯᱷ ᱠᱷᱮᱨᱣᱟᱞ ᱛᱮᱦᱮᱧ ᱟᱸᱡᱚᱢ ᱠᱮᱜᱼᱟ, ᱵᱟᱝᱢᱟ ᱟᱯᱮ ᱵᱚᱸᱜᱟ ᱠᱟᱨᱟᱢ ᱯᱮ ᱠᱚᱨᱟᱣ ᱠᱮᱜᱼᱟ, ᱟᱨ ᱱᱚᱜᱼᱚᱭ ᱞᱮ ᱧᱮᱞ ᱠᱮᱜᱼᱟ, ᱥᱟᱹᱨᱤᱜᱮ ᱫᱤᱥᱚᱢ ᱦᱚᱲ ᱠᱚ ᱧᱮᱞᱮᱜᱼᱟ, ᱚᱸᱰᱮ ᱵᱚᱸᱜᱟ ᱠᱟᱨᱟᱢ ᱯᱮ ᱟᱯᱮ ᱯᱮ ᱢᱟᱱᱟᱣ ᱠᱮᱜᱼᱟ᱾ ᱢᱮᱱᱠᱷᱟᱱ ᱵᱷᱚᱭᱮᱥ ᱚᱯᱷ ᱠᱷᱮᱨᱣᱟᱞ ᱱᱤᱭᱟᱹᱧ ᱟᱸᱡᱚᱢ ᱠᱮᱜᱼᱟ, ᱦᱟᱺᱰᱤ ᱥᱟᱦᱟ ᱠᱟᱛᱮ ᱵᱮᱨᱮᱞ ᱫᱟᱜ ᱛᱮᱯᱮ ᱵᱚᱸᱜᱟ ᱵᱩᱨᱩᱭᱮᱱᱟ, ᱱᱚᱣᱟ ᱠᱤ ᱥᱟᱹᱨᱤ ᱜᱮᱭᱟ? ᱦᱮᱸ, ᱱᱚᱣᱟ ᱫᱚ ᱮᱠᱟᱞ ᱥᱟᱹᱨᱤ ᱠᱟᱛᱷᱟ ᱠᱟᱱ ᱜᱮᱭᱟ᱾ ᱟᱪᱪᱷᱟ, ᱱᱚᱣᱟ ᱵᱮᱨᱮᱞ ᱫᱟᱜ ᱯᱮ ᱟᱯᱱᱟᱨ ᱠᱮᱫᱟ, ᱮᱠᱥᱮᱯᱴ ᱠᱮᱫᱟ ᱯᱮ, ᱱᱚᱣᱟ ᱪᱮᱫᱟᱜ? ᱪᱮᱫ ᱞᱮᱠᱟᱨᱮ ᱟᱯᱮ ᱱᱚᱣᱟ ᱵᱮᱥ ᱯᱮ ᱧᱟᱢ ᱠᱮᱜᱼᱟ? ᱢᱟᱱᱮ ᱵᱚᱨᱛᱚᱢᱟᱱ ᱡᱩᱜᱽ ᱥᱟᱶᱛᱮ ᱦᱟᱺᱰᱤ ᱯᱟᱹᱣᱨᱟᱹ ᱮᱠᱴᱩ ᱫᱟᱜ ᱞᱟᱜᱟᱜ ᱛᱮ ᱚᱱᱟ ᱟᱸᱫᱷᱟ ᱯᱟᱹᱛᱭᱟᱹᱣ ᱞᱮᱠᱟᱱ ᱡᱤᱱᱤᱥ ᱠᱟᱱᱛᱮ ᱥᱮᱫᱟᱭ ᱯᱤᱞᱪᱩ ᱦᱟᱲᱟᱢ ᱯᱤᱞᱪᱩ ᱵᱩᱲᱦᱤ ᱵᱤᱫᱟᱹᱞ ᱨᱮ ᱢᱤᱫ ᱪᱮᱫ ᱠᱷᱟᱹᱛᱤᱨ ᱛᱮ ᱦᱟᱺᱰᱤ ᱯᱟᱹᱣᱨᱟᱹ ᱵᱮᱵᱚᱦᱟᱨ ᱞᱮᱱᱟ ᱟᱨ ᱱᱤᱛᱚᱜ ᱪᱮᱫ ᱠᱷᱟᱹᱛᱤᱨ ᱛᱮ ᱦᱟᱺᱰᱤ ᱯᱟᱹᱣᱨᱟᱹ ᱵᱮᱵᱚᱦᱟᱨᱚᱜ ᱠᱟᱱᱟ? ᱩᱱᱠᱤᱱ ᱫᱚ ᱢᱤᱫᱴᱮᱱ ᱮᱴᱟᱜ ᱠᱷᱟᱹᱛᱤᱨ ᱛᱮ ᱦᱟᱺᱰᱤ ᱯᱟᱹᱣᱨᱟᱹ ᱠᱤᱱ ᱵᱮᱵᱚᱦᱟᱨ ᱞᱮᱫᱟ᱾ ᱱᱤᱛᱚᱜ ᱫᱚ ᱚᱱᱟ ᱟᱵᱚ ᱫᱚ ᱮᱴᱟᱜ ᱞᱮᱠᱟᱛᱮ ᱠᱷᱟᱹᱛᱤᱨ ᱛᱮ ᱵᱮᱵᱚᱦᱟᱨ ᱵᱚᱱ ᱤᱫᱤᱭᱮᱫ ᱛᱮ ᱱᱤᱛᱚᱜ ᱫᱚ ᱵᱮᱨᱮᱞ ᱫᱟᱜ ᱛᱮ ᱵᱚᱸᱜᱟ ᱵᱩᱨᱩ ᱨᱮᱱᱟᱜ ᱠᱚ ᱴᱷᱤᱠᱟᱹᱣ ᱠᱟᱫᱟ᱾ ᱤᱱᱠᱟᱹᱜᱮ ᱟᱞᱮ ᱠᱚ ᱯᱟᱦᱴᱟ ᱠᱷᱚᱱ ᱞᱮ ᱟᱪᱪᱷᱟ ᱜᱚᱢᱠᱮ, ᱱᱚᱜᱼᱚᱭ ᱡᱮ ᱦᱟᱺᱰᱤ ᱵᱚᱫᱚᱞ ᱛᱮ ᱵᱮᱨᱮᱞ ᱫᱟᱜ ᱛᱮᱯᱮ ᱵᱚᱸᱜᱟ ᱵᱩᱨᱩ ᱠᱚᱣᱟ, ᱱᱚᱣᱟ ᱨᱮ ᱡᱟᱦᱟᱱᱟᱜ ᱮᱴᱠᱮᱴᱚᱬᱮ ᱵᱟᱝ ᱧᱮᱞ ᱞᱮᱱᱟ? ᱵᱟᱝ, ᱟᱞᱮ ᱴᱷᱮᱱ ᱫᱚ ᱮᱴᱠᱮᱴᱚᱬᱮ ᱠᱳᱱᱳ ᱵᱟᱞᱮ ᱵᱩᱡᱽ ᱠᱟᱫᱟ᱾ ᱟᱞᱮ ᱥᱟᱱᱟᱢ ᱟᱹᱛᱩ ᱦᱚᱲ ᱫᱚ ᱦᱚᱲ ᱥᱮᱴᱮᱨ ᱢᱮᱱᱟᱜ ᱠᱚ ᱛᱟᱞᱮᱭᱟ ᱮᱵᱚᱝ ᱡᱚᱛᱚ ᱦᱚᱲᱟᱜ ᱜᱚᱲᱚ ᱛᱮᱜᱮ ᱱᱚᱣᱟ ᱠᱟᱨᱟᱢ ᱫᱚᱞᱮ ᱥᱟᱹᱠᱷᱤ ᱥᱚᱵᱷᱟ ᱠᱮᱫᱟ᱾ ᱟᱪᱪᱷᱟ, ᱱᱚᱣᱟ ᱱᱤᱛ ᱟᱵᱚ ᱥᱟᱱᱛᱟᱲ ᱥᱚᱢᱟᱡᱽ ᱨᱮ ᱢᱤᱫ ᱞᱮᱠᱟᱛᱮ ᱧᱮᱞᱚᱜ ᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩᱣᱟᱜ ᱠᱩᱨᱩᱢᱩᱴᱩ ᱛᱮᱜᱮ ᱱᱤᱛᱚᱜ ᱥᱚᱢᱟᱡᱽ ᱥᱩᱫᱷᱟᱹᱨ ᱨᱮᱱᱟᱜ ᱠᱟᱛᱷᱟᱭ ᱨᱚᱲᱮᱫᱼᱟ ᱟᱨ ᱦᱟᱺᱰᱤ ᱥᱟᱦᱟ ᱠᱟᱛᱮ ᱵᱮᱨᱮᱞ ᱫᱟᱜ ᱛᱮ ᱵᱚᱸᱜᱟ ᱵᱩᱨᱩ ᱯᱟᱨᱚᱢ ᱨᱮᱱᱟᱜ ᱮ ᱨᱚᱲᱮᱫᱼᱟ᱾ ᱢᱮᱱᱠᱷᱟᱱ ᱱᱚᱣᱟ ᱞᱮᱠᱟᱜᱮ ᱟᱯᱮ ᱯᱮ ᱮᱯᱥᱮᱴ ᱠᱮᱫᱟ᱾ ᱢᱮᱱᱠᱷᱟᱱ ᱱᱚᱣᱟ ᱨᱮ ᱫᱤᱥᱚᱢ ᱦᱚᱲ ᱢᱤᱫᱴᱮᱡ ᱟᱹᱰᱤ ᱛᱮᱫ ᱠᱚ ᱠᱩᱠᱞᱤ ᱠᱚ ᱨᱟᱠᱟᱵ ᱠᱟᱱᱟ ᱡᱮ ᱥᱟᱶᱛᱟ ᱥᱚᱢᱟᱡᱽ ᱨᱮᱱᱟᱜ ᱦᱟᱺᱰᱤ ᱫᱚ ᱢᱤᱫᱴᱟᱝ ᱟᱭᱰᱮᱱᱴᱤᱴᱤ ᱠᱟᱱᱟ᱾ ᱮᱸᱰᱮᱠᱷᱟᱱ ᱟᱢ ᱢᱤᱫᱴᱮᱡ ᱫᱤᱥᱚᱢ ᱦᱚᱲ ᱴᱷᱮᱱ ᱱᱚᱣᱟ ᱥᱟᱸᱫᱮᱥ ᱵᱟᱰᱟᱭ ᱥᱟᱱᱟᱭᱮᱫ ᱠᱚᱣᱟ ᱡᱮ ᱛᱤᱦᱤᱧ ᱦᱟᱺᱰᱤ ᱜᱮ ᱠᱤ ᱟᱵᱚ ᱥᱟᱶᱛᱟ ᱥᱚᱢᱟᱡᱽ ᱨᱮᱱᱟᱜ ᱟᱭᱰᱮᱱᱴᱤᱴᱤ ᱠᱟᱱᱟ? ᱵᱟᱝ, ᱱᱚᱣᱟ ᱦᱟᱺᱰᱤ ᱜᱮ ᱟᱭᱰᱮᱱᱴᱤᱴᱤ ᱫᱚ ᱵᱟᱝ ᱠᱟᱱᱟ᱾ ᱟᱵᱚᱣᱟᱜ ᱞᱟᱭᱼᱞᱟᱠᱪᱟᱨ ᱚᱱᱮᱠ ᱠᱤᱪᱷᱩ ᱢᱮᱱᱟᱜ ᱛᱟᱵᱚᱱᱟ ᱟᱭᱰᱮᱱᱴᱤᱴᱤ ᱦᱤᱥᱟᱹᱵ ᱛᱮᱫᱚ᱾ ᱦᱟᱺᱰᱤ ᱫᱚ ᱮᱴᱟᱜ ᱥᱚᱢᱟᱡᱽ ᱨᱮᱦᱚᱸ ᱠᱚ ᱢᱤᱫ ᱵᱟᱨ ᱠᱚ ᱧᱩᱭᱮᱫ ᱜᱮᱭᱟ, ᱛᱟᱦᱞᱮ ᱩᱱᱠᱩ ᱠᱤ ᱥᱟᱱᱛᱟᱲᱚᱜᱼᱟ ᱠᱚ? ᱥᱮ ᱩᱱᱠᱩᱣᱟᱜ ᱟᱭᱰᱮᱱᱴᱤᱴᱤ ᱦᱚᱸ ᱠᱟᱱᱟ ᱠᱤ? ᱠᱤᱱᱛᱩ ᱵᱟᱝ ᱠᱟᱱᱟ᱾ ᱦᱟᱺᱰᱤ ᱫᱚ ᱟᱭᱰᱮᱱᱴᱤᱴᱤ ᱞᱮᱠᱟ ᱛᱮᱫᱚ ᱵᱟᱝ ᱠᱟᱱᱟ, ᱠᱤᱱᱛᱩ ᱢᱤᱫᱴᱮᱱ ᱪᱟᱹᱞᱩ ᱠᱟᱱᱟ ᱩᱱ ᱥᱚᱢᱚᱭ ᱨᱮ᱾ ᱟᱪᱪᱷᱟ ᱜᱚᱢᱠᱮ, ᱱᱚᱣᱟ ᱠᱟᱛᱷᱟᱭ ᱞᱟᱹᱭ ᱦᱚᱪᱚᱭᱟ ᱡᱮ ᱛᱤᱦᱤᱧ ᱡᱩᱫᱤ ᱦᱟᱺᱰᱤ ᱟᱭᱰᱮᱱᱴᱤᱴᱤ ᱦᱩᱭᱩᱜᱼᱟ, ᱮᱸᱰᱮᱠᱷᱟᱱ ᱮᱴᱟᱜ ᱡᱟᱹᱛᱤ ᱠᱚ ᱢᱮᱱᱟᱜ ᱠᱚᱣᱟ, ᱟᱨᱚ ᱵᱷᱟᱨᱚᱛ ᱫᱤᱥᱚᱢ ᱨᱮ ᱟᱭᱢᱟ ᱞᱮᱠᱟᱱ ᱡᱟᱹᱛᱤ ᱢᱮᱱᱟᱜ ᱠᱚᱣᱟ᱾ ᱡᱩᱫᱤ ᱟᱵᱚ ᱦᱟᱺᱰᱤ ᱛᱮᱜᱮ ᱡᱩᱫᱤ ᱟᱵᱚᱣᱟᱜ ᱥᱤᱰᱩᱞ ᱴᱨᱟᱭᱤᱵᱽ ᱨᱮᱱᱟᱜ ᱠᱟᱥᱴ ᱥᱟᱨᱴᱤᱯᱷᱤᱠᱮᱴ ᱵᱚᱱ ᱧᱟᱢ ᱮᱫᱟ, ᱮᱸᱰᱮᱠᱷᱟᱱ ᱮᱴᱟᱜ ᱡᱟᱹᱛᱤ ᱦᱚᱸᱛᱚ ᱱᱤᱛᱚᱜ ᱡᱟᱦᱟᱸ ᱠᱩᱲᱢᱤ ᱠᱚ ᱟᱱᱫᱳᱞᱚᱱᱟ, ᱩᱱᱠᱩ ᱦᱟᱺᱰᱤ ᱠᱚ ᱵᱚᱸᱜᱟ ᱞᱮᱠᱷᱟᱱ ᱜᱮᱛᱚ, ᱥᱮ ᱦᱟᱺᱰᱤ ᱠᱚ ᱧᱩ ᱞᱮᱠᱷᱟᱱ ᱜᱮ ᱠᱩᱲᱢᱤ ᱥᱤᱰᱩᱞ ᱴᱨᱟᱭᱤᱵᱽ ᱨᱮᱱᱟᱜ ᱟᱣᱛᱟ ᱨᱮᱠᱚ ᱞᱮᱠᱷᱟᱜᱼᱟ᱾ ᱱᱚᱣᱟ ᱠᱤ ᱦᱩᱭ ᱫᱟᱲᱮᱭᱟᱜᱼᱟ? ᱵᱟᱝ, ᱱᱚᱣᱟ ᱫᱚ ᱵᱟᱝ ᱦᱩᱭ ᱫᱟᱲᱮᱭᱟᱜᱼᱟ᱾ ᱚᱱᱟ ᱦᱚᱛᱮᱡ ᱛᱮ ᱟᱭᱰᱮᱱᱴᱤᱴᱤ ᱦᱤᱥᱟᱹᱵ ᱛᱮᱫᱚ ᱟᱞᱮ ᱫᱚ ᱵᱟᱞᱮ ᱞᱮᱠᱷᱟᱭᱮᱫᱟ ᱡᱮ ᱱᱚᱣᱟ ᱫᱚ ᱟᱹᱫᱤᱵᱟᱹᱥᱤ ᱠᱚᱣᱟᱜ ᱟᱭᱰᱮᱱᱴᱤᱴᱤ ᱠᱟᱱᱟ ᱦᱟᱺᱰᱤ ᱫᱚ᱾ ᱟᱹᱞᱤᱧ ᱫᱚ ᱚᱱᱟ ᱟᱭᱰᱮᱱᱴᱤᱴᱤ ᱫᱚ ᱵᱟᱝ ᱠᱟᱱᱟ, ᱠᱤᱱᱛᱩ ᱦᱩᱭ ᱞᱮᱱᱟ ᱩᱱ ᱥᱚᱢᱚᱭ ᱨᱮ ᱢᱤᱫᱴᱮᱱ ᱟᱵᱚᱣᱟᱜ ᱩᱱᱠᱤᱱᱟᱜ ᱪᱤᱱᱛᱟᱹ ᱵᱷᱟᱵᱽᱱᱟ ᱞᱮᱫᱟ ᱠᱚ, ᱵᱚᱝᱥᱚ ᱵᱤᱥᱛᱟᱨ ᱪᱤᱠᱟ ᱠᱟᱛᱮ ᱞᱮ ᱤᱭᱟᱹᱭᱟ, ᱡᱟᱦᱟᱸ ᱠᱟᱨᱟᱢ ᱵᱤᱱᱛᱤ ᱨᱮᱞᱮ ᱟᱸᱡᱚᱢ ᱠᱮᱫᱟ, ᱛᱮᱦᱮᱧ ᱦᱚᱸᱞᱮ ᱟᱸᱡᱚᱢ ᱠᱮᱫᱟ, ᱱᱚᱣᱟ ᱫᱚ ᱮᱠᱢᱟᱛᱨᱚ ᱵᱚᱝᱥᱚ ᱵᱤᱥᱛᱟᱨ ᱞᱟᱜᱟᱫ ᱛᱮᱜᱮ ᱱᱚᱣᱟ ᱫᱚ ᱤᱭᱟᱹ ᱠᱟᱱ ᱛᱟᱦᱮᱸ ᱠᱟᱱᱟ᱾ ᱩᱱ ᱨᱮᱦᱚᱸᱭ ᱢᱮᱛᱟᱫ ᱠᱤᱱᱟ ᱫᱚ, ᱱᱚᱣᱟ ᱫᱚ ᱟᱫᱚ ᱦᱟᱺᱰᱤ ᱫᱚ ᱟᱞᱚᱯᱮ ᱧᱩᱭ ᱛᱟᱵᱚᱱᱟ᱾ ᱟᱪᱪᱷᱟ ᱜᱚᱢᱠᱮ, ᱟᱹᱰᱤ ᱟᱹᱰᱤ ᱥᱟᱨᱦᱟᱣ᱾ ᱱᱚᱜᱼᱚᱭ ᱡᱮ ᱟᱵᱚᱭ ᱞᱟᱹᱭᱟᱫ ᱵᱚᱱᱟ, ᱛᱤᱦᱤᱧ ᱦᱟᱺᱰᱤ ᱫᱚ ᱟᱵᱚᱣᱟᱜ ᱥᱟᱶᱛᱟ ᱥᱚᱢᱟᱡᱽ ᱨᱮᱱᱟᱜ ᱟᱭᱰᱮᱱᱴᱤᱴᱤ ᱫᱚ ᱵᱟᱝ ᱠᱟᱱᱟ᱾ ᱡᱟᱦᱟᱸ ᱞᱮᱠᱟ ᱥᱤᱰᱩᱞ ᱴᱨᱟᱭᱤᱵᱽ ᱢᱤᱫᱴᱟᱝ ᱟᱭᱰᱮᱱᱴᱤᱴᱤ ᱥᱟᱨᱴᱤᱯᱷᱤᱠᱮᱴ ᱧᱟᱢ ᱞᱟᱹᱜᱤᱫ ᱫᱚ, ᱚᱸᱰᱮ ᱫᱚ ᱜᱚᱢᱠᱮ ᱠᱟᱹᱴᱤᱡ ᱞᱟᱹᱭ ᱵᱮᱱ, ᱪᱮᱫ ᱪᱮᱫ ᱞᱟᱜᱟᱜ ᱠᱟᱱ ᱛᱟᱵᱚᱱᱟ? ᱟᱵᱚ ᱡᱟᱦᱟᱸ ᱠᱟᱥᱴ ᱥᱟᱨᱴᱤᱯᱷᱤᱠᱮᱴ ᱵᱚᱱ ᱵᱮᱱᱟᱣᱮᱫ ᱫᱚ, ᱱᱚᱸᱰᱮ ᱠᱤ ᱟᱵᱚ ᱦᱟᱺᱰᱤ ᱨᱮᱱᱟᱜ ᱩᱯᱨᱩᱢ ᱮᱢ ᱦᱩᱭᱩᱜ ᱠᱟᱱ ᱛᱟᱵᱚᱱᱟ? ᱵᱟᱝ, ᱟᱵᱚᱣᱟᱜ ᱦᱟᱺᱰᱤ ᱨᱮᱱᱟᱜ ᱠᱳᱱᱳ ᱩᱯᱨᱩᱢ ᱵᱟᱝ ᱮᱢ ᱦᱩᱭᱩᱜ ᱠᱟᱱᱟ᱾ ᱟᱵᱚᱣᱟᱜ ᱫᱚ ᱥᱮᱫᱟᱭ ᱵᱤᱫᱟᱹᱭ ᱠᱷᱚᱱ ᱟᱵᱚᱣᱟᱜ ᱫᱚ ST ᱞᱮᱠᱟᱛᱮ ᱢᱤᱫᱴᱮᱱ, ᱟᱵᱚ ᱥᱟᱱᱛᱟᱲ ᱞᱮᱠᱟᱛᱮ ᱢᱤᱫᱴᱮᱱ ᱟᱭᱰᱮᱱᱴᱤᱴᱤ ᱫᱚᱞᱤᱞ ᱠᱚᱨᱮ, ᱤᱭᱟᱹ ᱠᱚᱨᱮ ᱦᱮᱱᱟᱜᱼᱟ, ᱱᱤᱭᱟᱹ ᱠᱚᱜᱮ ᱛᱚ ᱠᱚ ᱠᱷᱚᱡᱚᱜ ᱠᱟᱱ ᱛᱟᱵᱚᱱᱟ ᱟᱵᱚᱣᱟᱜ᱾ ᱟᱨ ᱯᱚᱨᱚᱵᱚᱨᱛᱤ ᱡᱮᱱᱟᱨᱮᱥᱚᱱ ᱨᱮ ᱡᱟᱦᱟᱸᱭ ᱠᱚ ᱟᱵᱚ ᱡᱮ ᱞᱟᱦᱟ ᱟᱜᱮᱨ ᱡᱮᱱᱟᱨᱮᱥᱚᱱ ᱠᱚ ᱛᱟᱦᱮᱸ ᱠᱟᱱᱟ, ᱩᱱᱠᱩᱣᱟᱜ ᱠᱟᱥᱴ ᱥᱟᱨᱴᱤᱯᱷᱤᱠᱮᱴ ᱠᱚ ᱧᱮᱞ ᱮᱫᱟ, ᱱᱤᱭᱟᱹ ᱠᱚᱜᱮ ᱛᱚ ᱟᱭᱰᱮᱱᱴᱤᱴᱤ ᱠᱚ ᱦᱤᱥᱟᱹᱵ ᱛᱮᱠᱚ ᱠᱷᱚᱡᱚᱜ ᱠᱟᱱᱟ᱾ ᱟᱨ ᱵᱟᱝ ᱟᱵᱚᱣᱟᱜ, ᱟᱢᱟᱜ ᱫᱚᱞᱤᱞ ᱨᱮᱱᱟᱜ ᱨᱮᱠᱚᱨᱰ ᱪᱮᱫ ᱦᱮᱱᱟᱜᱼᱟ? ᱟᱪᱪᱷᱟ ᱜᱚᱢᱠᱮ, ᱟᱢᱟᱜ ᱡᱟᱦᱟᱸ ᱞᱮᱠᱟᱛᱮ ᱢᱮᱱ, ᱢᱟᱱᱮ ᱟᱵᱚ ᱢᱤᱫ ᱞᱮᱠᱟ ᱫᱚ ᱦᱟᱺᱰᱤ ᱟᱵᱚ ᱥᱚᱢᱟᱡᱽ ᱠᱷᱚᱱᱟᱜ ᱪᱟᱵᱟ ᱞᱮᱱᱠᱷᱟᱱ ᱟᱵᱚ ᱥᱚᱢᱟᱡᱽ ᱨᱮᱱᱟᱜ ᱫᱚ ᱠᱷᱚᱛᱤ ᱫᱚ ᱵᱟᱭ ᱦᱩᱭᱩᱜᱼᱟ᱾ ᱵᱟᱭ ᱦᱩᱭᱩᱜᱼᱟ᱾ ᱟᱪᱪᱷᱟ, ᱴᱷᱤᱠ ᱜᱮᱭᱟ ᱜᱚᱢᱠᱮ, ᱟᱹᱰᱤ ᱟᱹᱰᱤ ᱥᱟᱨᱦᱟᱣ᱾ ᱱᱩᱭ ᱜᱚᱢᱠᱮ ᱟᱵᱚ ᱞᱟᱹᱭᱟᱫ ᱵᱚᱱᱟ ᱛᱤᱦᱤᱧ ᱫᱚ ᱦᱟᱺᱰᱤ ᱨᱮᱱᱟᱜ ᱟᱭᱰᱮᱱᱴᱤᱴᱤ ᱟᱵᱚ ᱥᱟᱱᱛᱟᱲ ᱥᱚᱢᱟᱡᱽ ᱫᱚ ᱵᱟᱝ ᱠᱟᱱᱟ᱾ ᱦᱟᱺᱰᱤ ᱠᱟᱨᱚᱱ ᱛᱮ ᱡᱟᱦᱟᱸ ᱞᱮᱠᱟ ᱟᱵᱚ ᱵᱚᱱ ᱧᱮᱞᱮᱫ ᱜᱮᱭᱟ, ᱱᱚᱰᱮ ᱢᱤᱫ ᱞᱮᱠᱟ ᱡᱟᱦᱟᱸ ᱱᱤᱛ ᱫᱷᱟᱹᱵᱤᱡ ᱟᱵᱚ ᱢᱮᱱᱟᱜ ᱵᱚᱱ ᱜᱮᱭᱟ, ᱱᱚᱰᱮ ᱠᱤ ᱡᱟᱦᱟᱸᱭ ᱮᱱᱮᱡ ᱨᱩᱥᱤᱠᱟ ᱠᱚ ᱦᱮᱡ ᱟᱠᱟᱱᱟ, ᱩᱱᱠᱩ ᱠᱤ ᱦᱟᱺᱰᱤ ᱵᱚᱱ ᱫᱚᱦᱚ ᱟᱠᱟᱫᱟ? ᱦᱟᱺᱰᱤ ᱫᱚ ᱵᱟᱵᱚᱱ ᱫᱚᱦᱚ ᱟᱠᱟᱫᱟ, ᱛᱚᱵᱮ ᱚᱠᱚᱭ ᱚᱠᱟ ᱞᱮᱠᱟᱛᱮ ᱱᱤᱛᱚᱜ ᱫᱚ ᱴᱟᱴᱠᱟ ᱜᱮ ᱦᱟᱺᱰᱤ ᱫᱚ ᱵᱟᱝ ᱪᱟᱵᱟᱜᱼᱟ᱾ ᱦᱮᱸ᱾ ᱛᱚ ᱢᱤᱫ ᱵᱟᱨ ᱦᱚᱲ ᱫᱚᱠᱚ ᱦᱚᱭᱛᱳ ᱨᱮᱭᱟᱲ ᱠᱚ ᱧᱩᱭᱮᱫᱟ, ᱡᱟᱦᱟᱸᱛᱮ ᱮᱱᱟᱝ ᱫᱚ 100% ᱦᱚᱲ ᱠᱚ ᱧᱩᱭᱮᱫ ᱛᱟᱦᱮᱱᱟ, ᱱᱤᱛᱚᱜ ᱫᱚ ᱚᱸᱰᱮ ᱦᱚᱭᱛᱳ ᱛᱮᱦᱮᱧᱟᱜ ᱵᱮᱯᱟᱨ ᱫᱚ ᱱᱤᱛᱚᱜ ᱦᱚᱭᱛᱳ ᱚᱸᱰᱮ 5% ᱨᱮᱠᱚ ᱦᱮᱡ ᱟᱠᱟᱱᱟ᱾ ᱢᱤᱫ ᱵᱟᱨ ᱦᱚᱲ ᱫᱚᱠᱚ ᱧᱩ ᱟᱠᱟᱫ ᱜᱮᱭᱟ, ᱚᱱᱟ 5% ᱦᱚᱲ ᱠᱚ ᱧᱩ ᱟᱠᱟᱫᱟ᱾ ᱟᱪᱪᱷᱟ, ᱥᱟᱨᱦᱟᱣ ᱜᱮ ᱜᱚᱢᱠᱮ, ᱱᱚᱜᱼᱚᱭ ᱡᱟᱦᱟᱸ ᱠᱟᱛᱷᱟᱭ ᱞᱟᱹᱭᱫᱟ, ᱵᱷᱚᱭᱮᱥ ᱚᱯᱷ ᱠᱷᱮᱨᱣᱟᱞ ᱣᱟᱱ ᱮᱛᱚᱦᱚᱵ ᱠᱷᱚᱱ ᱱᱚᱰᱮ ᱢᱮᱱᱟᱭᱟ, ᱢᱮᱱᱠᱷᱟᱱ ᱱᱤᱛ ᱫᱷᱟᱹᱵᱤᱡ ᱚᱱᱠᱟᱱ ᱵᱩᱞ ᱵᱷᱩᱛᱟᱹᱲ ᱵᱟᱹᱱᱩᱜ ᱠᱚᱣᱟ᱾ ᱠᱟᱨᱚᱱ ᱱᱚᱰᱮ ᱟᱵᱚ ᱱᱩᱭ ᱜᱚᱢᱠᱮᱭ ᱞᱟᱹᱭ ᱠᱮᱫ ᱵᱚᱱᱟ, ᱮᱱᱮᱡ ᱨᱩᱥᱤᱠᱟ ᱞᱟᱹᱜᱤᱫ ᱦᱚᱸ ᱦᱟᱺᱰᱤ ᱫᱚ ᱵᱟᱹᱱᱩᱜᱼᱟ᱾ ᱛᱟᱦᱞᱮ ᱮᱸᱰᱮᱠᱷᱟᱱ ᱧᱩᱭᱟᱭ ᱚᱠᱟᱨᱮ ᱥᱮ ᱵᱩᱞᱩᱜᱼᱟᱭ ᱚᱠᱟᱨᱮ? ᱚᱱᱟᱛᱮ ᱱᱚᱰᱮᱱᱟᱜ ᱡᱟᱦᱟᱸ ᱠᱟᱹᱢᱤ ᱦᱚᱨᱟ ᱧᱮᱞᱚᱜ ᱠᱟᱱᱟ, ᱟᱹᱰᱤ ᱴᱷᱟᱢ ᱴᱷᱟᱢ ᱦᱩᱭᱩᱜ ᱠᱟᱱᱟ, ᱵᱩᱞ ᱛᱳᱭᱮᱞ ᱦᱚᱲ ᱜᱮ ᱵᱟᱹᱱᱩᱜ ᱠᱚᱣᱟ᱾ ᱛᱚ ᱜᱚᱢᱠᱮ, ᱟᱹᱰᱤ ᱟᱹᱰᱤ ᱥᱟᱨᱦᱟᱣ᱾ ᱢᱟᱲᱟᱝ ᱥᱮᱫ ᱟᱨᱚ ᱵᱚᱱ ᱧᱮᱞ ᱠᱚᱣᱟ ᱱᱚᱰᱮᱱᱟᱜ ᱠᱟᱹᱢᱤ ᱛᱤᱱᱟᱹᱜ ᱥᱟᱹᱨᱤ ᱜᱮᱭᱟ ᱢᱮᱱᱛᱮ᱾ ᱱᱚᱰᱮ ᱟᱨᱚ ᱜᱚᱢᱠᱮ ᱵᱚᱱ ᱧᱟᱢ ᱠᱟᱫ ᱠᱤᱱᱟ, ᱡᱟᱦᱟᱸ ᱫᱚ ᱟᱵᱚᱣᱟᱜ ᱵᱚᱱ ᱩᱨᱩᱢᱮ ᱜᱮᱭᱟ ᱡᱟᱹᱱᱤᱡ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱱᱤᱡ ᱢᱤᱫᱴᱟᱝ ᱞᱤᱰᱟᱨ ᱠᱟᱱᱟᱭ᱾ ᱜᱚᱢᱠᱮ, ᱠᱟᱹᱴᱤᱡ ᱩᱯᱨᱩᱢ ᱠᱟᱹᱴᱤᱡ ᱞᱟᱹᱭ ᱛᱟᱵᱚᱱ᱾ ᱡᱚᱦᱟᱨ ᱜᱮ, ᱤᱧ ᱜᱚᱱᱮᱥ ᱪᱚᱱᱫᱨᱚ ᱢᱩᱨᱢᱩ, ᱯᱩᱨᱩᱞᱤᱭᱟᱹ ᱡᱳᱱᱟᱞ ᱯᱨᱮᱥᱤᱰᱮᱱᱴ ᱥᱟᱶᱛᱮ ᱠᱮᱱᱫᱨᱤᱭᱚ ᱥᱚᱵᱷᱟᱯᱚᱛᱤ ᱥᱮᱸᱜᱮᱞ ᱥᱟᱨᱱᱟ ᱫᱷᱚᱨᱚᱢ ᱢᱚᱦᱚᱞ᱾ ᱟᱪᱪᱷᱟ, ᱱᱩᱭ ᱜᱚᱢᱠᱮᱭᱟᱜ ᱩᱯᱨᱩᱢ ᱮᱢ ᱵᱟᱰᱟᱭ ᱠᱮᱜᱼᱟ, ᱢᱮᱱᱠᱷᱟᱱ ᱟᱪᱪᱷᱟ, ᱱᱚᱣᱟ ᱠᱤ ᱟᱵᱮᱱᱟᱜ ᱚᱲᱟᱜ ᱨᱮᱜᱮ ᱱᱚᱣᱟ ᱡᱟᱦᱟᱸ ᱵᱮᱨᱮᱞ ᱫᱟᱜ ᱛᱮ ᱠᱟᱹᱢᱤ ᱦᱚᱨᱟ ᱟᱵᱮᱱᱟᱜ ᱚᱲᱟᱜ ᱠᱟᱱ ᱜᱮᱭᱟ? ᱮᱠᱫᱚᱢ ᱥᱟᱹᱨᱤ ᱠᱟᱛᱷᱟ᱾ ᱛᱮᱦᱮᱧ ᱡᱟᱦᱟᱸ ᱱᱚᱰᱮ ᱵᱚᱸᱜᱟ ᱵᱩᱨᱩ ᱦᱩᱭᱱᱟ, ᱫᱷᱚᱨᱚᱢ ᱞᱮᱠᱟᱛᱮ ᱠᱟᱨᱟᱢ ᱵᱤᱱᱛᱤ ᱦᱩᱭ ᱥᱟᱹᱛ ᱮᱱᱟ, ᱚᱱᱟ ᱫᱚ ᱟᱹᱞᱤᱧᱟᱜ ᱚᱲᱟᱜ ᱨᱮᱜᱮ᱾ ᱟᱞᱮ ᱯᱩᱱ ᱵᱚᱭᱦᱟ ᱟᱞᱮ, ᱢᱟᱨᱟᱝ ᱵᱚᱭᱦᱟ ᱫᱚ ᱠᱮᱥᱚᱵ ᱪᱚᱱᱫᱨᱚ ᱢᱩᱨᱢᱩ, ᱛᱟᱞᱟ ᱵᱚᱭᱦᱟ ᱫᱚ ᱥᱚᱨᱚᱛ ᱪᱚᱱᱫᱨᱚ ᱢᱩᱨᱢᱩ, ᱤᱧ ᱜᱚᱱᱮᱥ ᱪᱚᱱᱫᱨᱚ ᱢᱩᱨᱢᱩ ᱟᱨ ᱦᱩᱰᱤᱧ ᱵᱚᱭᱦᱟ ᱫᱚ ᱵᱟᱵᱩᱱᱟᱛᱷ ᱢᱩᱨᱢᱩ᱾ ᱟᱞᱮ ᱯᱩᱱ ᱦᱚᱲ ᱵᱚᱭᱦᱟᱣᱟᱜ ᱯᱩᱱᱭᱟ ᱠᱟᱨᱟᱢ ᱫᱟᱨᱮ ᱡᱟᱱᱟᱢ ᱞᱮᱱᱟ᱾ ᱟᱨ ᱜᱩᱨᱩ ᱠᱚᱠᱚᱣᱟᱜ ᱠᱟᱛᱷᱟ ᱞᱮᱠᱟᱛᱮ ᱱᱚᱣᱟ ᱫᱚ ᱞᱟᱹᱭᱟᱹᱜᱚᱜ ᱠᱟᱱᱟ ᱡᱮ ᱵᱚᱸᱜᱟ ᱠᱟᱨᱟᱢ ᱠᱟᱱᱟ, ᱟᱨ ᱚᱱᱟ ᱞᱮᱠᱟᱛᱮ ᱟᱞᱮ ᱱᱚᱣᱟ ᱵᱚᱸᱜᱟ ᱠᱟᱨᱟᱢ ᱞᱮ ᱦᱩᱭ ᱦᱚᱪᱚ ᱠᱮᱜᱼᱟ᱾ ᱟᱪᱪᱷᱟ ᱜᱚᱢᱠᱮ, ᱱᱚᱰᱮ ᱡᱟᱦᱟᱸ ᱞᱮᱠᱟ ᱯᱮ ᱯᱟᱨᱚᱢ ᱠᱮᱜᱼᱟ ᱵᱮᱨᱮᱞ ᱫᱟᱜ ᱛᱮ, ᱢᱮᱱᱠᱷᱟᱱ ᱱᱚᱰᱮ ᱫᱚ ᱡᱟᱦᱟᱸᱭ ᱜᱩᱨᱩ ᱦᱟᱸᱜ ᱯᱮ ᱟᱹᱜᱩ ᱞᱮᱫᱮ ᱛᱟᱵᱚᱱᱟ, ᱠᱟᱨᱟᱢ ᱜᱩᱨᱩ, ᱢᱮᱱᱠᱷᱟᱱ ᱩᱱᱤ ᱱᱚᱣᱟ ᱟᱯᱮ ᱵᱮᱨᱮᱞ ᱫᱟᱜ ᱛᱮᱯᱮ ᱯᱟᱨᱚᱢ ᱠᱮᱜᱼᱟ, ᱱᱚᱣᱟᱭ ᱮᱠᱥᱮᱯᱴ ᱠᱮᱜᱼᱟ? ᱮᱠᱫᱚᱢ, ᱱᱩᱭ ᱜᱩᱨᱩ ᱦᱚᱸᱭ ᱞᱟᱹᱭ ᱠᱟᱱᱟ ᱡᱮ ᱟᱵᱚᱣᱟᱜ ᱫᱚ ᱵᱮᱨᱮᱞ ᱫᱟᱜ ᱛᱮᱜᱮ ᱠᱟᱱᱟ᱾ ᱡᱟᱦᱟᱸ ᱛᱤᱱᱟᱹᱜ ᱟᱵᱚ ᱫᱚ ᱱᱚᱜᱼᱚᱭ ᱡᱮ ᱵᱟᱦᱟ, ᱚᱱᱟ ᱠᱟᱨᱟᱢ ᱵᱤᱱᱛᱤ ᱵᱚ ᱠᱚᱨᱟᱣᱟ, ᱚᱱᱟ ᱜᱩᱲ ᱜᱚᱛᱚᱢ ᱛᱚᱣᱟ ᱫᱟᱦᱮ, ᱱᱚᱰᱮ ᱫᱚ ᱦᱟᱺᱰᱤ ᱨᱮᱭᱟᱜ ᱠᱟᱛᱷᱟ ᱜᱮ ᱵᱟᱹᱱᱩᱜ ᱟᱠᱟᱫᱼᱟ᱾ ᱤᱧ ᱦᱚᱸ ᱱᱩᱭᱤᱧ ᱠᱩᱞᱤ ᱞᱮᱫᱮᱭᱟ ᱡᱮ ᱟᱢ ᱱᱚᱰᱮ ᱦᱟᱺᱰᱤᱢ ᱪᱚᱰᱚᱨᱟ ᱪᱮ ᱵᱟᱢ ᱪᱚᱰᱚᱨᱟ? ᱟᱢ ᱫᱚ ᱱᱚᱰᱮ ᱫᱚ ᱤᱧ ᱫᱚ ᱵᱟᱝᱜᱤᱧ ᱪᱚᱰᱚᱨᱟ᱾ ᱱᱤᱭᱟᱹ ᱢᱟᱲᱟᱝ ᱨᱮ ᱢᱤᱫᱴᱮᱱ ᱜᱩᱨᱩᱧ ᱥᱟᱵ ᱞᱮᱫᱮᱭᱟ, ᱩᱱᱤ ᱫᱚ ᱢᱮᱱᱫᱟ ᱢᱤᱫ ᱞᱚᱴᱟ ᱛᱟᱝ ᱦᱟᱺᱰᱤ ᱫᱚᱨᱠᱟᱨ᱾ ᱛᱚᱠᱷᱚᱱ ᱱᱩᱭᱤᱧ ᱵᱚᱫᱚᱞ ᱠᱮᱫᱮᱭᱟ, ᱵᱟᱝᱟ, ᱤᱧ ᱦᱟᱺᱰᱤ ᱵᱚᱫᱚᱞ ᱛᱮ ᱱᱚᱣᱟ ᱵᱮᱨᱮᱞ ᱫᱟᱜ ᱛᱮ ᱡᱩᱫᱤ ᱵᱚᱸᱜᱟ ᱛᱤᱧᱟ, ᱛᱟᱦᱚᱞᱮ ᱠᱷᱟᱱ ᱱᱚᱣᱟ ᱠᱟᱨᱟᱢ ᱵᱤᱱᱛᱤ ᱤᱧᱤᱧ ᱦᱩᱭ ᱦᱚᱪᱚᱭᱟ᱾ ᱟᱪᱪᱷᱟ, ᱟᱫᱚ ᱚᱱᱟ ᱞᱮᱠᱟᱛᱮ ᱟᱹᱰᱤ ᱵᱮᱥ ᱩᱱᱤ ᱜᱩᱨᱩᱭ ᱢᱮᱱ ᱠᱮᱜᱼᱟ ᱡᱮ ᱵᱮᱨᱮᱞ ᱫᱟᱜ ᱛᱮᱜᱮ ᱟᱢᱟᱜ ᱠᱟᱹᱢᱤ ᱚᱱᱟᱧ ᱦᱩᱭ ᱥᱟᱹᱛ ᱛᱟᱢᱟ᱾ ᱟᱪᱪᱷᱟ, ᱱᱩᱭ ᱜᱩᱨᱩ ᱵᱟᱵᱟ ᱟᱹᱛᱩ ᱮᱰᱨᱮᱥ ᱛᱟᱭ ᱫᱚ ᱪᱮᱫ? ᱜᱩᱨᱩ ᱵᱟᱵᱟ ᱫᱚ ᱢᱚᱱᱥᱟᱨᱟᱢ ᱴᱩᱰᱩ, ᱱᱩᱭ ᱫᱚ ᱢᱤᱦᱤ ᱟᱹᱛᱩ ᱨᱮᱱ ᱠᱟᱱᱟᱭ, ᱠᱟᱥᱤᱯᱩᱨ ᱵᱞᱚᱠ, ᱯᱩᱨᱩᱞᱤᱭᱟᱹ ᱡᱮᱞᱟ᱾ ᱯᱩᱨᱩᱞᱤᱭᱟᱹ ᱡᱮᱞᱟ᱾ ᱟᱪᱪᱷᱟ, ᱱᱩᱭ ᱜᱚᱢᱠᱮ ᱴᱷᱮᱡ ᱠᱷᱚᱱᱟᱜ ᱵᱚᱱ ᱟᱸᱡᱚᱢ ᱠᱟᱜᱼᱟ ᱡᱮ ᱜᱩᱨᱩ ᱵᱟᱵᱟ ᱱᱚᱰᱮ ᱵᱮᱨᱮᱞ ᱫᱟᱜ ᱠᱟᱹᱢᱤ ᱦᱚᱨᱟ ᱥᱮ ᱩᱱᱤᱭᱟᱜ ᱟᱹᱭᱩᱨ ᱥᱩᱛᱩᱜ ᱛᱮ ᱱᱚᱝᱠᱟᱱᱟᱜ ᱠᱟᱹᱢᱤ ᱠᱚᱨᱟᱣ ᱢᱮᱱᱟᱜ, ᱩᱱᱤᱭᱟᱜ ᱟᱹᱰᱤ ᱛᱮᱫ ᱮᱠᱥᱮᱯᱴ ᱫᱟᱲᱮᱭᱟᱫᱟᱭ᱾ ᱟᱨ ᱱᱩᱠᱩ ᱡᱟᱦᱟᱸ ᱞᱮᱠᱟ ᱠᱚ ᱠᱟᱹᱢᱤᱭᱮᱫᱟ ᱞᱮᱠᱟ ᱫᱚ ᱟᱵᱚᱣᱟᱜ ᱥᱚᱢᱟᱡᱽ ᱥᱩᱫᱷᱟᱹᱨ ᱨᱮ, ᱢᱮᱱᱠᱷᱟᱱ ᱱᱤᱛ ᱥᱟᱹᱨᱤ ᱜᱮ ᱠᱤ ᱟᱵᱚ ᱦᱟᱺᱰᱤ ᱵᱚᱫᱚᱞ ᱠᱟᱛᱮ ᱵᱮᱨᱮᱞ ᱫᱟᱜ ᱟᱯᱱᱟᱨ ᱛᱮ ᱟᱵᱚᱣᱟᱜ ᱢᱤᱫ ᱞᱮᱠᱟ ᱥᱚᱢᱟᱡᱽ ᱥᱩᱫᱷᱟᱹᱨ ᱫᱟᱲᱮᱭᱟᱜᱼᱟ? ᱮᱠᱫᱚᱢ ᱥᱩᱫᱷᱟᱹᱨᱚᱜᱼᱟ᱾ ᱟᱵᱚᱣᱟᱜ ᱱᱤᱛᱟᱜ ᱥᱚᱢᱚᱭ ᱨᱮ ᱡᱩᱜᱽ ᱯᱚᱨᱤᱵᱚᱨᱛᱚᱱ ᱥᱟᱞᱟᱜ ᱥᱟᱞᱟᱜ ᱛᱮ ᱟᱵᱚ ᱨᱩᱢᱩᱜ, ᱵᱩᱞᱩᱜ, ᱰᱟᱹᱱ, ᱰᱟᱱᱚᱢ, ᱦᱤᱝᱥᱟᱹ, ᱵᱷᱳᱴ ᱠᱤᱨᱤᱧ ᱟᱹᱠᱷᱨᱤᱧ, ᱛᱤᱨᱞᱟᱹ ᱵᱤᱨᱳᱫᱷᱤ ᱢᱟᱱᱚᱥᱤᱠᱚᱛᱟ, ᱱᱚᱣᱟ ᱵᱚᱫᱚᱞ ᱛᱮᱜᱮ ᱞᱟᱜᱟᱣ ᱵᱚᱱᱟ᱾ ᱢᱟᱨᱮ ᱰᱟᱦᱟᱨ ᱢᱟᱨᱮ ᱩᱭᱦᱟᱹᱨ ᱵᱟᱹᱜᱤ ᱠᱟᱛᱮ ᱱᱟᱣᱟ ᱰᱟᱦᱟᱨ ᱱᱟᱣᱟ ᱩᱭᱦᱟᱹᱨ ᱛᱮ ᱪᱟᱞᱟᱜ ᱛᱮᱜᱮ ᱞᱟᱜᱟᱣ ᱵᱚᱱᱟ᱾ ᱠᱟᱨᱚᱱ ᱱᱚᱣᱟ ᱜᱮ ᱱᱤᱛ ᱫᱚ ᱟᱵᱚᱣᱟᱜ ᱞᱟᱦᱟᱜ ᱨᱮᱭᱟᱜ ᱞᱟᱦᱟᱱᱛᱤ ᱰᱟᱦᱟᱨ ᱠᱟᱱᱟ᱾ ᱠᱟᱨᱚᱱ ᱱᱚᱣᱟ ᱡᱩᱫᱤ ᱵᱟᱵᱚ ᱟᱯᱱᱟᱨᱟ, ᱛᱟᱦᱚᱞᱮ ᱟᱵᱚ ᱫᱤᱱ ᱫᱤᱱ ᱛᱮᱵᱚ ᱛᱟᱭᱚᱢ ᱪᱟᱵᱟᱜᱼᱟ᱾ ᱚᱱᱟ ᱞᱮᱠᱟᱛᱮ ᱯᱚᱨᱤᱵᱚᱨᱛᱚᱱ ᱫᱚ ᱞᱟᱹᱠᱛᱤ ᱠᱟᱱ ᱜᱮᱭᱟ᱾ An idea can change your life. ᱵᱤᱪᱟᱹᱨ ᱜᱮ ᱢᱟᱹᱱᱢᱤ ᱡᱤᱭᱚᱱ ᱨᱮᱭᱟᱜ ᱯᱚᱨᱤᱵᱚᱨᱛᱚᱱᱮ ᱟᱹᱜᱩᱭᱟ᱾ ᱟᱪᱪᱷᱟ ᱜᱚᱢᱠᱮ, ᱱᱩᱭ ᱱᱚᱰᱮ ᱵᱚᱱ ᱧᱟᱢ ᱠᱮᱫᱮᱭᱟ, ᱟᱹᱰᱤ ᱠᱟᱛᱷᱟᱭ ᱞᱟᱹᱭᱟᱫ ᱵᱚᱱ ᱜᱮᱭᱟ᱾ ᱥᱟᱶᱛᱮ ᱱᱤᱛᱚᱜ ᱡᱟᱦᱟᱸ ᱞᱮᱠᱟ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩᱣᱟᱜ ᱟᱹᱭᱩᱨ ᱛᱮ ᱱᱤᱛ ᱢᱟᱨᱟᱝ ᱢᱩᱫᱽᱫᱟ ᱠᱚ ᱨᱟᱠᱟᱵ ᱟᱠᱟᱫᱼᱟ ᱥᱚᱢᱟᱡᱽ ᱞᱟᱹᱜᱤᱫ ᱛᱮ, ᱫᱮᱣᱟᱞ ᱠᱚᱨᱮ ᱦᱚᱸᱠᱚ ᱚᱞᱮᱫᱼᱟ, ᱟᱵᱚ ᱥᱳᱥᱟᱞ ᱢᱤᱰᱤᱭᱟ ᱨᱮ ᱜᱩᱨᱞᱟᱹᱜ ᱠᱟᱱ ᱜᱮᱭᱟ, ᱚᱱᱟ ᱦᱚᱸ ᱠᱟᱹᱴᱤᱡ ᱵᱚᱱ ᱠᱩᱞᱤᱭᱮᱭᱟ᱾ ᱛᱚ ᱜᱚᱢᱠᱮ, ᱟᱯᱮ ᱡᱟᱦᱟᱸ ᱱᱚᱜᱼᱚᱭ ᱢᱟᱹᱡᱷᱤ ᱵᱚᱫᱚᱞ ᱟᱹᱛᱩ ᱵᱟᱧᱪᱟᱣ ᱠᱟᱛᱷᱟ ᱯᱮ ᱥᱟᱢᱟᱝ ᱮᱜᱼᱟ ᱫᱤᱥᱚᱢ ᱦᱚᱲ ᱴᱷᱮᱡ, ᱫᱮᱣᱟᱞ ᱞᱮᱠᱷᱚᱱᱮᱜᱼᱟ ᱯᱮ, ᱥᱚᱢᱟᱡᱽ ᱨᱮ ᱢᱤᱫ ᱞᱮᱠᱟ ᱟᱯᱮ ᱥᱟᱸᱫᱮᱥ ᱯᱮ ᱮᱢᱮᱜᱼᱟ, ᱱᱚᱣᱟ ᱨᱮᱱᱟᱜ ᱢᱤᱱᱤᱝ ᱫᱚ ᱪᱮᱫ ᱠᱟᱱᱟ? ᱱᱚᱣᱟ ᱨᱮᱭᱟᱜ ᱢᱤᱱᱤᱝ ᱫᱚ ᱟᱞᱮ ᱞᱮ ᱢᱤᱫᱴᱮᱱ ᱱᱟᱨᱟ ᱞᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱢᱤᱫᱴᱮᱱ ᱱᱟᱨᱟ ᱞᱮ ᱵᱮᱱᱟᱣ ᱟᱠᱟᱫᱼᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱱᱚᱣᱟ ᱱᱟᱨᱟ ᱛᱮ ᱯᱨᱚᱛᱛᱮᱠᱴᱤ ᱟᱹᱛᱩ ᱫᱤᱥᱚᱢ ᱨᱮ ᱱᱚᱣᱟ ᱞᱮ ᱥᱮᱴᱮᱨᱮᱜᱼᱟ᱾ ᱱᱚᱣᱟ ᱨᱮᱭᱟᱜ ᱠᱟᱨᱚᱱ ᱫᱚ ᱱᱚᱣᱟ ᱠᱟᱱᱟ, ᱱᱚᱜᱼᱚᱭ ᱡᱮ ᱢᱟᱹᱡᱷᱤ ᱵᱚᱝᱥᱚᱨ ᱯᱚᱨ ᱵᱚᱝᱥᱚ ᱢᱟᱹᱡᱷᱤ ᱠᱚ ᱵᱮᱱᱟᱜ ᱠᱟᱱᱟ, ᱚᱱᱟ ᱨᱟᱡᱟᱨ ᱵᱮᱴᱟ ᱨᱟᱡᱟ ᱞᱮᱠᱟ ᱠᱚ ᱵᱮᱱᱟᱣ ᱪᱟᱞᱟᱜ ᱠᱟᱱᱟ᱾ ᱱᱚᱣᱟ ᱫᱚ ᱜᱚᱱᱚᱛᱚᱱᱛᱨᱚ ᱠᱷᱩᱱᱮᱜᱼᱟ ᱠᱚ᱾ ᱟᱵᱚᱣᱟᱜ ᱥᱚᱢᱟᱡᱽ ᱛᱚᱱᱛᱨᱚ ᱨᱮᱫᱚ ᱜᱚᱱᱚᱛᱚᱱᱛᱨᱚ ᱥᱤᱥᱴᱮᱢ ᱛᱮ ᱛᱟᱦᱮᱸ ᱠᱟᱱᱟ, ᱞᱮᱠᱤᱱ ᱱᱚᱣᱟ ᱥᱤᱥᱴᱮᱢ ᱠᱷᱩᱱᱮᱫ ᱠᱟᱨᱚᱱ ᱛᱮ ᱱᱩᱠᱩ ᱱᱚᱣᱟ ᱨᱮ ᱚᱱᱟᱛᱮ ᱵᱚᱫᱚᱞ ᱨᱮᱭᱟᱜ ᱠᱟᱛᱷᱟ ᱞᱮ ᱞᱟᱹᱭ ᱠᱮᱫᱟ᱾ ᱟᱪᱪᱷᱟ ᱜᱚᱢᱠᱮ, ᱱᱚᱰᱮ ᱱᱟᱥᱮᱱᱟᱜ ᱤᱧ ᱴᱷᱮᱠᱮᱫ ᱢᱮᱭᱟ᱾ ᱱᱚᱜᱼᱚᱭ ᱡᱮ ᱱᱚᱜᱼᱚ ᱱᱚᱰᱮ ᱜᱚᱱᱚᱛᱚᱱᱛᱨᱚ ᱨᱮᱱᱟᱜ ᱠᱟᱛᱷᱟ, ᱢᱤᱫ ᱞᱮᱠᱟᱛᱮ ᱤᱧ ᱡᱟᱦᱟᱸ ᱛᱤᱱᱟᱹᱜ ᱤᱧ ᱵᱟᱰᱟᱭ ᱟᱠᱟᱫᱟ, ᱟᱵᱚ ᱢᱟᱹᱡᱷᱤ ᱵᱟᱵᱟᱣᱟᱜ ᱫᱚ ᱢᱤᱫ ᱞᱮᱠᱟ ᱡᱚᱱᱚᱛᱚᱱᱛᱨᱚ ᱛᱟᱦᱮᱸ ᱠᱟᱱ ᱜᱮᱭᱟ, ᱢᱮᱱᱠᱷᱟᱱ ᱱᱤᱛᱚᱜ ᱚᱱᱟ ᱡᱚᱱᱚᱛᱚᱱᱛᱨᱚ ᱵᱟᱭ ᱦᱩᱭᱩᱜ ᱠᱟᱱᱟ᱾ ᱱᱚᱣᱟ ᱠᱤ ᱥᱟᱹᱨᱤ ᱜᱮᱭᱟ? ᱮᱠᱫᱚᱢ ᱥᱟᱹᱨᱤ ᱜᱮᱭᱟ᱾ ᱱᱤᱛᱚᱜ ᱡᱚᱱᱚᱛᱚᱱᱛᱨᱚ ᱱᱚᱣᱟ ᱵᱟᱭ ᱦᱩᱭᱩᱜ ᱠᱟᱱᱟ᱾ ᱞᱟᱦᱟᱛᱮ ᱟᱵᱚᱣᱟᱜ ᱛᱟᱦᱮᱸ ᱠᱟᱱᱟ, ᱥᱟᱱᱟᱢ ᱟᱹᱛᱩ ᱨᱮᱱ ᱦᱚᱲ ᱠᱚ ᱟᱛᱮᱫ ᱢᱟᱜᱽ ᱢᱚᱬᱮ ᱦᱤᱞᱳᱜ ᱥᱤᱢ ᱡᱚᱢ ᱠᱟᱛᱮᱫ, ᱚᱱᱟ ᱵᱚᱸᱜᱟ ᱵᱩᱨᱩ ᱠᱟᱛᱮᱫ, ᱚᱸᱰᱮ ᱢᱟᱹᱡᱷᱤ ᱟᱨ ᱱᱟᱭᱠᱮ ᱡᱟᱦᱟᱸ ᱛᱤᱱᱟᱹᱜ ᱟᱹᱛᱩ ᱨᱮᱱ ᱢᱚᱬᱮ ᱦᱚᱲ ᱠᱚ ᱢᱮᱱᱟᱜᱼᱟ, ᱩᱱᱠᱩ ᱠᱚ ᱞᱟᱹᱭᱮᱫ ᱛᱟᱦᱮᱱᱟ, "ᱢᱟ ᱵᱟᱵᱟ, ᱢᱤᱫ ᱥᱮᱨᱢᱟ ᱤᱧ ᱱᱚᱣᱟ ᱟᱹᱛᱩ ᱱᱟᱭᱛᱮ ᱱᱟᱯᱟᱭ ᱛᱮᱧ ᱟᱹᱪᱩ ᱪᱟᱞᱟᱣ ᱠᱮᱜᱼᱟ, ᱱᱤᱛ ᱫᱚ ᱵᱟᱵᱟ ᱞᱟᱹᱭ ᱞᱟᱲᱟ ᱠᱟᱹᱧ ᱯᱮ᱾" ᱟᱨ ᱱᱚᱣᱟ ᱠᱚ ᱢᱮᱱᱟ᱾ ᱢᱮᱱᱠᱷᱟᱱ ᱱᱤᱛᱚᱜ ᱚᱠᱟ ᱟᱹᱛᱩ ᱨᱮᱦᱚᱸ ᱢᱟᱹᱡᱷᱤ ᱵᱟᱵᱟ ᱵᱟᱭ ᱢᱮᱱ ᱠᱟᱱᱟ, ᱱᱟᱭᱠᱮ ᱵᱟᱵᱟ ᱵᱟᱭ ᱢᱮᱱ ᱠᱟᱱᱟ, ᱜᱚᱰᱮᱛ ᱵᱟᱭ ᱢᱮᱱ ᱠᱟᱱᱟ, ᱥᱮ ᱢᱚᱬᱮ ᱦᱚᱲ ᱨᱮᱱ ᱢᱟᱹᱞᱤᱠ ᱦᱚᱲ ᱵᱟᱠᱚ ᱨᱚᱲ ᱠᱟᱱᱟ᱾ ᱵᱟᱠᱚ ᱨᱚᱲ ᱠᱟᱨᱚᱱ ᱛᱮ ᱵᱚᱝᱥᱚᱨ ᱯᱚᱨ ᱵᱚᱝᱥᱚ ᱱᱚᱣᱟ ᱪᱟᱞᱟᱣ ᱤᱫᱤᱜ ᱠᱟᱱᱟ᱾ ᱟᱨ ᱚᱱᱟ ᱞᱮᱠᱟᱛᱮ ᱛᱤᱦᱤᱧ ᱨᱟᱡᱟᱨ ᱵᱮᱴᱟ ᱨᱟᱡᱟ ᱞᱮᱠᱟᱭ ᱦᱮᱡ ᱤᱫᱤᱜ ᱠᱟᱱᱟ᱾ ᱟᱪᱪᱷᱟ, ᱱᱚᱜᱼᱚᱭ ᱡᱮ ᱢᱟᱹᱡᱷᱤ ᱵᱚᱫᱚᱞ ᱨᱮᱱᱟᱜ ᱠᱟᱛᱷᱟ ᱡᱟᱦᱟᱸ ᱟᱨᱚ ᱥᱳᱥᱟᱞ ᱢᱤᱰᱤᱭᱟ ᱨᱮ ᱜᱩᱨᱞᱟᱹᱜ ᱠᱟᱱᱟ, ᱜᱚᱢᱠᱮ, ᱚᱱᱟ ᱦᱚᱸ ᱠᱟᱹᱴᱤᱡ ᱞᱟᱹᱭ ᱵᱮᱱ, ᱪᱮᱫᱟᱜ ᱵᱚᱫᱚᱞᱮᱫ ᱥᱟᱱᱟᱭᱮᱫ ᱵᱚᱱᱟ ᱛᱮᱦᱤᱧ? ᱵᱚᱫᱚᱞ ᱨᱮᱭᱟᱜ ᱢᱤᱫᱴᱮᱡ ᱠᱟᱨᱚᱱ ᱠᱟᱱᱟ, ᱢᱟᱹᱡᱷᱤ ᱵᱟᱭ ᱜᱚᱲᱚᱜ ᱠᱟᱱᱟ᱾ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱤᱫᱤ ᱠᱟᱛᱮ ᱢᱤᱫ ᱫᱤᱱ ᱦᱚᱸ ᱱᱚᱣᱟ ᱠᱟᱹᱢᱤ ᱨᱮ ᱵᱟᱭ ᱥᱮᱴᱮᱨ ᱟᱠᱟᱱᱟ᱾ ᱛᱮᱥᱟᱨ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ, ᱱᱚᱣᱟ ᱵᱟᱧᱪᱟᱣ ᱠᱟᱹᱢᱤ ᱨᱮ ᱢᱤᱫ ᱫᱤᱱ ᱦᱚᱸ ᱟᱹᱛᱩ ᱨᱮ ᱵᱟᱭ ᱜᱟᱞᱢᱟᱨᱟᱣ ᱟᱠᱟᱫᱼᱟ᱾ ᱡᱮᱞᱟ ᱛᱤᱦᱤᱧ ᱫᱚ ᱱᱚᱜᱼᱚᱭ ᱡᱮ ᱠᱩᱲᱵᱤ ᱠᱚ ᱟᱹᱫᱤᱵᱟᱹᱥᱤᱜ ᱠᱟᱱᱟ, ST ᱠᱤᱪᱷᱩ ᱠᱚ ᱨᱮᱡ ᱮᱫ ᱵᱚᱱᱟ, ᱫᱷᱚᱨᱚᱢ ᱛᱮᱜᱮ ᱦᱚᱲ ᱠᱚ ᱵᱚᱫᱚᱞᱚᱜ ᱠᱟᱱᱟ, ᱦᱤᱱᱫᱩ, ᱢᱩᱥᱞᱤᱢ, ᱠᱷᱨᱤᱥᱴᱟᱱ, ᱡᱚᱭᱱᱚ, ᱵᱳᱫᱽᱫᱷᱚ, ᱥᱤᱠᱷ, ᱤᱥᱟᱹᱭ ᱨᱮ ᱮᱢᱟᱱ ᱮᱢᱟᱱ ᱫᱷᱚᱨᱚᱢ ᱨᱮᱠᱚ ᱪᱟᱞᱟᱜ ᱠᱟᱱᱟ᱾ ᱱᱚᱣᱟ ᱵᱤᱥᱚᱭ ᱤᱫᱤ ᱠᱟᱛᱮ ᱛᱮᱦᱮᱧ ᱥᱟᱱᱛᱟᱞᱤ ᱵᱷᱟᱥᱟ ᱨᱟᱡᱽ ᱯᱟᱹᱨᱥᱤ ᱦᱩᱭᱩᱜ ᱢᱟ, ᱥᱟᱱᱛᱟᱞᱤ ᱛᱮ ᱚᱞᱚᱜ ᱯᱟᱲᱦᱟᱜ ᱪᱟᱹᱞᱩᱜ ᱢᱟ, ᱱᱚᱣᱟ ᱤᱫᱤ ᱠᱟᱛᱮ ᱢᱤᱫ ᱫᱤᱱ ᱦᱚᱸ ᱵᱟᱠᱚ ᱜᱟᱞᱢᱟᱨᱟᱣ ᱟᱠᱟᱫᱼᱟ᱾ ᱚᱱᱟ ᱠᱟᱨᱚᱱ ᱛᱮ ᱱᱩᱠᱩ ᱫᱚ ᱱᱚᱣᱟ ᱨᱮᱭᱟᱜ ᱵᱤᱪᱟᱹᱨ ᱫᱚᱨᱠᱟᱨ᱾ ᱟᱞᱮ ᱫᱚ ᱢᱟᱹᱡᱷᱤ ᱵᱚᱫᱚᱞᱮᱭᱟᱞᱮ ᱱᱚᱣᱟ ᱫᱚ ᱵᱟᱝᱟ, ᱢᱟᱹᱡᱷᱤᱭᱟᱜ ᱵᱚᱦᱚᱜ ᱵᱤᱪᱟᱹᱨ ᱛᱮ ᱵᱚᱫᱚᱞᱚᱜ ᱢᱟᱭ᱾ ᱟᱨ ᱵᱚᱫᱚᱞ ᱞᱮᱱᱠᱷᱟᱱ ᱩᱱᱤ ᱢᱟᱹᱡᱷᱤ ᱜᱮ ᱢᱤᱫ ᱫᱤᱱ ᱦᱤᱞᱳᱜ ᱟᱹᱛᱩ ᱫᱤᱥᱚᱢ ᱨᱮᱭᱟᱜ ᱢᱮᱱ ᱢᱟᱨᱟᱝ ᱯᱚᱨᱤᱵᱚᱨᱛᱚᱱᱮ ᱟᱹᱜᱩᱭᱟ ᱟᱨ ᱚᱱᱟ ᱟᱹᱛᱩᱭ ᱠᱮᱴᱮᱡ ᱫᱟᱲᱮᱭᱟᱜᱼᱟ ᱟᱨ ᱥᱚᱢᱟᱡᱽ ᱞᱟᱹᱜᱤᱫ ᱠᱚ ᱜᱚᱲᱚ ᱫᱟᱲᱮᱭᱟᱜᱼᱟ᱾ ᱚᱱᱟ ᱠᱟᱛᱷᱟ ᱟᱞᱮ ᱱᱚᱣᱟ ᱢᱮᱱᱛᱮ ᱱᱚᱣᱟ ᱢᱟᱹᱡᱷᱤ ᱵᱚᱫᱚᱞ ᱨᱮᱭᱟᱜ ᱠᱟᱛᱷᱟ ᱫᱚᱞᱮ ᱞᱟᱹᱭ ᱦᱚᱪᱚ ᱟᱠᱟᱫᱟ᱾ ᱟᱪᱪᱷᱟ, ᱫᱤᱥᱩᱣᱟᱹ ᱠᱚ, ᱱᱚᱜᱼᱚᱭ ᱟᱵᱚ ᱵᱚᱱ ᱟᱸᱡᱚᱢ ᱠᱮᱫ ᱜᱮ ᱜᱚᱢᱠᱮᱭᱟᱜ ᱡᱟᱦᱟᱸ ᱠᱟᱛᱷᱟᱭ ᱞᱟᱹᱭ ᱠᱮᱜᱼᱟ, ᱢᱟᱹᱡᱷᱤ ᱵᱚᱫᱚᱞ ᱛᱮ, ᱢᱟᱹᱡᱷᱤ ᱵᱚᱫᱚᱞ ᱠᱚᱣᱟ ᱵᱚᱱ, ᱟᱹᱛᱩ ᱵᱚᱱ ᱵᱟᱧᱪᱟᱣᱟ᱾ ᱱᱚᱣᱟ ᱠᱟᱛᱷᱟ ᱫᱚ ᱟᱯᱮ ᱢᱟᱲᱟᱝ ᱦᱚᱸ ᱤᱧᱟᱹᱜ ᱵᱷᱚᱭᱮᱥ ᱚᱯᱷ ᱠᱷᱮᱨᱣᱟᱞ ᱵᱤᱪᱟᱹᱨ ᱨᱮ ᱥᱟᱢᱟᱝ ᱟᱠᱟᱫ ᱯᱮᱭᱟᱭ, ᱢᱮᱱᱠᱷᱟᱱ ᱟᱹᱰᱤᱜᱟᱱ ᱚᱰᱤᱭᱮᱱᱥ ᱯᱮ ᱠᱚᱢᱮᱱᱴ ᱟᱠᱟᱫᱼᱟ, ᱛᱮᱦᱮᱧ ᱢᱟᱹᱡᱷᱤ ᱵᱚᱱ ᱵᱚᱫᱚᱞ ᱠᱚᱣᱟ, ᱢᱟᱲᱟᱝ ᱟᱭᱳᱼᱵᱟᱵᱟ ᱵᱚᱱ ᱵᱚᱫᱚᱞ ᱠᱚᱣᱟ, ᱢᱟᱲᱟᱝ ᱜᱤᱫᱟᱹᱨ ᱯᱤᱫᱟᱹᱨ ᱥᱮ ᱟᱯᱱᱟᱨ ᱨᱮᱱ ᱢᱤᱥᱨᱟ, ᱫᱟᱹᱭ, ᱫᱟᱫᱟ ᱥᱮ ᱮᱢᱟᱱ ᱛᱮᱢᱟᱱ ᱟᱯᱮ ᱥᱟᱢᱟᱝ ᱦᱚᱲ ᱯᱮ ᱨᱚᱲᱮᱫ ᱜᱮᱭᱟ ᱡᱮ ᱵᱚᱫᱚᱞ ᱠᱚᱣᱟ ᱵᱚᱱ᱾ ᱛᱚ ᱛᱮᱦᱮᱧ ᱜᱚᱢᱠᱮ ᱵᱚᱱ ᱠᱩᱞᱤᱭᱮᱭᱟ ᱡᱮ ᱛᱮᱦᱮᱧ ᱢᱟᱹᱡᱷᱤ ᱵᱚᱫᱚᱞᱮᱫ ᱠᱚᱣᱟ ᱵᱚᱱ, ᱵᱷᱚᱭᱮᱥ ᱚᱯᱷ ᱠᱷᱮᱨᱣᱟᱞ ᱫᱚ ᱱᱚᱣᱟᱭ ᱵᱤᱪᱟᱹᱨ ᱮᱫᱟ, ᱠᱟᱨᱚᱱ ᱡᱩᱜᱽ ᱡᱩᱜᱽ ᱢᱟ ᱢᱤᱫᱴᱮᱡ ᱢᱟᱹᱡᱷᱤ ᱢᱟ ᱵᱟᱭ ᱛᱟᱦᱮᱱ ᱠᱟᱱ, ᱚᱱᱟ ᱫᱚ ᱢᱤᱫᱴᱮᱡ ᱪᱮᱭᱟᱨ ᱠᱟᱱᱟ᱾ ᱟᱨ ᱚᱱᱟ ᱪᱮᱭᱟᱨ ᱨᱮ ᱟᱹᱛᱩ ᱚᱲᱟᱜ ᱱᱟᱯᱟᱭ ᱛᱮ ᱛᱟᱦᱮᱱ ᱞᱟᱹᱜᱤᱫ, ᱥᱚᱢᱟᱡᱽ ᱵᱟᱧᱪᱟᱣ ᱞᱟᱹᱜᱤᱫ ᱱᱟᱯᱟᱭ ᱛᱮ ᱦᱩᱭᱩᱜ ᱢᱟ, ᱚᱱᱟ ᱞᱟᱹᱜᱤᱫ ᱩᱱᱤ ᱢᱟᱹᱡᱷᱤ ᱵᱟᱵᱟ ᱵᱚᱱ ᱵᱚᱫᱚᱞᱮᱭᱟ᱾ ᱛᱚ ᱡᱟᱦᱟᱸ ᱫᱚ ᱡᱚᱱᱚᱛᱚᱱᱛᱨᱚ ᱛᱟᱦᱮᱸ ᱠᱟᱱᱟ, ᱵᱷᱚᱭᱮᱥ ᱚᱯᱷ ᱠᱷᱮᱨᱣᱟᱞ ᱢᱟᱲᱟᱝ ᱮ ᱞᱟᱹᱭ ᱠᱟᱫ ᱜᱮᱭᱟᱭ ᱡᱮ ᱢᱟᱜᱽ ᱢᱩᱲᱟᱹ ᱨᱮ ᱱᱟᱣᱟ ᱱᱟᱝᱞᱮ ᱥᱮ ᱢᱟᱨᱮ ᱱᱟᱝᱞᱮ ᱠᱟᱛᱷᱟᱭ ᱥᱚᱫᱚᱨ ᱠᱟᱫ ᱜᱮᱭᱟ᱾ ᱛᱚ ᱛᱤᱦᱤᱧ ᱟᱵᱚ ᱚᱱᱟ ᱢᱟ ᱵᱟᱭ ᱦᱩᱭᱩᱜ ᱠᱟᱱ, ᱛᱚ ᱚᱱᱟ ᱵᱟᱭ ᱦᱩᱭᱩᱜ ᱠᱟᱱ ᱠᱷᱟᱡ ᱛᱤᱦᱤᱧ ᱠᱤ ᱟᱵᱚ ᱢᱟᱹᱡᱷᱤ ᱵᱚᱫᱚᱞ ᱥᱟᱶᱛᱮ ᱟᱭᱳ ᱵᱟᱵᱟ ᱦᱚᱸ ᱵᱚᱫᱚᱞ ᱞᱟᱹᱠᱛᱤ ᱠᱟᱱᱟ? ᱵᱟᱝᱟ, ᱵᱟᱝᱟ, ᱟᱞᱮ ᱱᱚᱣᱟ ᱢᱟᱹᱡᱷᱤ ᱵᱚᱫᱚᱞ ᱥᱟᱶᱛᱮ ᱟᱭᱳ ᱵᱟᱵᱟ ᱵᱚᱫᱚᱞ ᱨᱮᱭᱟᱜ ᱠᱟᱛᱷᱟ ᱫᱚ ᱵᱟᱝ ᱜᱮᱞᱮ ᱞᱟᱹᱭ ᱠᱟᱱᱟ᱾ ᱵᱤᱪᱟᱹᱨ ᱛᱮ ᱵᱚᱫᱚᱞᱚᱢ᱾ ᱱᱚᱣᱟ ᱵᱤᱪᱟᱹᱨ ᱛᱮ ᱡᱩᱫᱤ ᱵᱟᱢ ᱵᱚᱫᱚᱞᱚᱜᱼᱟ, ᱛᱟᱦᱚᱞᱮ ᱡᱩᱜᱽ ᱥᱟᱞᱟᱜ ᱟᱢ ᱵᱟᱢ ᱞᱟᱦᱟ ᱤᱫᱤ ᱫᱟᱲᱮᱭᱟᱜᱼᱟ᱾ ᱱᱤᱭᱟᱹ ᱠᱟᱛᱷᱟ ᱜᱮ ᱩᱱᱤ ᱞᱟᱹᱭ ᱞᱟᱹᱜᱤᱫᱚᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ᱾ ᱟᱪᱪᱷᱟ, ᱱᱚᱣᱟ ᱠᱟᱛᱷᱟ ᱫᱚ ᱱᱚᱰᱮ ᱜᱮ ᱢᱟᱱᱮ ᱯᱩᱥᱴᱟᱹᱜ ᱠᱟᱱᱟ ᱜᱚᱢᱠᱮ᱾ ᱟᱭᱳ ᱵᱟᱵᱟ ᱫᱚ ᱦᱩᱭᱩᱜ ᱠᱟᱱᱟ ᱢᱤᱫᱴᱤᱡ ᱜᱮᱛᱚ ᱠᱤᱱ ᱦᱩᱭᱩᱜᱼᱟ, ᱟᱭᱳ ᱟᱨ ᱵᱟᱵᱟ᱾ ᱢᱮᱱᱠᱷᱟᱱ ᱢᱟᱹᱡᱷᱤ ᱵᱟᱵᱟ ᱫᱚ ᱪᱮᱭᱟᱨ ᱩᱯᱚᱨ ᱪᱮᱭᱟᱨ ᱠᱚ ᱛᱟᱦᱮᱱ ᱠᱟᱱ ᱜᱮᱭᱟ ᱛᱚ᱾ 1000 ᱯᱤᱲᱦᱤ ᱥᱮ 100 ᱯᱤᱲᱦᱤ ᱢᱤᱫᱴᱟᱝ ᱢᱟᱹᱡᱷᱤ ᱵᱟᱵᱟ ᱫᱚ ᱵᱟᱭ ᱛᱟᱦᱮᱱᱟᱭ ᱛᱚ᱾ ᱡᱟᱦᱟᱸ ᱞᱮᱠᱟ ᱵᱚᱝᱥᱚ ᱯᱚᱨᱚᱢᱯᱚᱨᱟ ᱦᱩᱭᱩᱜ ᱠᱟᱱᱟ, ᱢᱟᱹᱡᱷᱤ ᱨᱮᱱ ᱵᱟᱵᱟ, ᱢᱟᱹᱡᱷᱤ ᱨᱮᱱ ᱜᱤᱫᱟᱹᱨ ᱜᱮ ᱢᱟᱹᱡᱷᱤ ᱵᱟᱵᱟ, ᱱᱚᱣᱟ ᱵᱮᱱᱟᱜ ᱠᱟᱱᱟ᱾ ᱜᱚᱢᱠᱮ, ᱱᱚᱰᱮ ᱱᱚᱣᱟ ᱠᱟᱛᱷᱟᱧ ᱞᱟᱹᱭᱟ, ᱢᱟᱹᱡᱷᱤ ᱫᱚ ᱢᱤᱫᱴᱮᱡ ᱯᱚᱫᱽ ᱠᱟᱱᱟ, ᱥᱚᱢᱯᱚᱫ ᱫᱚ ᱵᱟᱝ ᱠᱟᱱᱟ᱾ ᱟᱨ ᱯᱚᱫᱽ ᱫᱚ ᱢᱤᱫ ᱥᱮᱨᱢᱟ ᱞᱟᱹᱜᱤᱫ ᱟᱵᱚᱣᱟᱜ ᱥᱚᱢᱟᱡᱽ ᱨᱮ ᱴᱷᱟᱹᱣᱠᱟᱹ ᱵᱚᱴᱟ ᱠᱩᱨᱟᱹ ᱢᱮᱱᱟᱜᱼᱟ᱾ ᱞᱮᱠᱤᱱ ᱥᱚᱢᱯᱚᱫ ᱫᱚ ᱩᱱᱤ ᱨᱮᱱ ᱜᱤᱫᱽᱨᱟᱹ, ᱩᱱᱤ ᱨᱮᱱ ᱜᱤᱫᱽᱨᱟᱹ, ᱩᱱᱤ ᱨᱮᱱ ᱜᱤᱫᱽᱨᱟᱹ, ᱜᱤᱫᱽᱨᱟᱹ ᱯᱚᱨ ᱜᱤᱫᱽᱨᱟᱹ ᱚᱱᱟ ᱥᱚᱢᱯᱚᱫᱮ ᱧᱟᱢ ᱤᱫᱤᱭᱟ᱾ ᱚᱱᱟ ᱞᱮᱠᱟᱛᱮ ᱟᱞᱮ ᱞᱮ ᱞᱟᱹᱭ ᱠᱟᱱᱟ, ᱱᱚᱣᱟ ᱫᱚ ᱯᱚᱫᱽ ᱠᱟᱱᱟ, ᱟᱨ ᱯᱚᱫᱽ ᱨᱮᱭᱟᱜ ᱪᱮᱭᱟᱨ ᱨᱮᱭᱟᱜ ᱢᱟᱹᱱ ᱮᱢᱟᱜ ᱞᱟᱜᱟᱜᱼᱟ, ᱟᱨ ᱚᱱᱟ ᱞᱮᱠᱟᱛᱮ ᱱᱚᱣᱟ ᱨᱮᱭᱟᱜ ᱠᱟᱛᱷᱟ ᱦᱮᱡ ᱟᱠᱟᱱᱟ ᱟᱵᱚ ᱛᱟᱞᱟᱨᱮ᱾ ᱡᱟᱦᱟᱸ ᱞᱮᱠᱟ ᱱᱤᱛ ᱢᱟᱱᱮ ᱵᱷᱟᱨᱚᱛ ᱫᱤᱥᱚᱢ ᱪᱟᱹᱞᱩ ᱥᱮ ᱟᱵᱚᱣᱟᱜ ᱫᱤᱥᱚᱢ ᱪᱟᱹᱞᱩ ᱞᱮᱠᱟᱛᱮ ᱡᱟᱦᱟᱸ ᱞᱮᱠᱟ ᱡᱚᱱᱚᱛᱟᱱᱛᱨᱤᱠ ᱵᱷᱟᱵᱽᱛᱮ ᱮᱢᱮᱞᱮ, ᱮᱢᱯᱤ ᱥᱮ ᱥᱚᱨᱠᱟᱨ ᱠᱚ ᱚᱫᱚᱞ ᱵᱚᱫᱚᱞᱚᱜ ᱠᱟᱱᱟ, ᱟᱨ ᱚᱱᱠᱟᱛᱮ ᱢᱤᱫ ᱞᱮᱠᱟ ᱵᱷᱟᱨᱚᱛ ᱫᱤᱥᱚᱢ ᱞᱟᱦᱟ ᱫᱟᱲᱮᱭᱟᱜᱼᱟ, ᱴᱷᱤᱠ ᱱᱚᱝᱠᱟ ᱜᱮ ᱟᱵᱚ ᱵᱚᱱ ᱪᱟᱹᱭ ᱠᱟᱱᱟ᱾ ᱮᱠᱫᱚᱢ ᱥᱟᱹᱨᱤ᱾ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱚᱣᱟ ᱜᱮ ᱠᱷᱮᱡᱽ ᱠᱟᱱᱟ᱾ ᱛᱚ ᱱᱚᱣᱟ ᱡᱟᱦᱟᱸᱭ ᱠᱚ ᱱᱤᱛ ᱦᱟᱹᱵᱤᱡ ᱡᱩᱫᱤ ᱯᱩᱥᱴᱟᱹᱣ ᱵᱟᱵᱚᱱ ᱵᱟᱲᱟᱭᱟ, ᱩᱱᱠᱩ ᱠᱚ ᱱᱚᱣᱟ ᱛᱮᱛᱮᱫ ᱛᱮᱫ ᱵᱟᱲᱟᱭ ᱨᱮᱱᱟᱜ ᱵᱚᱱ ᱨᱤᱠᱟᱹᱭ ᱢᱟ᱾ ᱢᱟ ᱮᱸᱰᱮᱠᱷᱟᱱ ᱵᱷᱚᱭᱮᱥ ᱚᱯᱷ ᱠᱷᱮᱨᱣᱟᱞ ᱥᱟᱱᱟᱢ ᱠᱚ ᱫᱚᱦᱲᱟ ᱠᱟᱭᱛᱮ ᱡᱚᱦᱟᱨ᱾ ᱡᱚᱦᱟᱨ᱾